ᱜᱚᱢᱠᱮ ᱠᱚ, ᱱᱤᱭᱟᱹ ᱵᱷᱤᱰᱤᱭᱳ ᱧᱮᱞ ᱠᱟᱛᱮ ᱟᱯᱮᱭᱟᱜ ᱢᱚᱱᱮ ᱦᱚᱸᱭ ᱨᱟᱜᱟ, ᱢᱮᱫ ᱫᱟᱜ ᱦᱚᱸ ᱡᱚᱨᱚᱜᱼᱟ, ᱢᱮᱱᱠᱷᱟᱱ ᱵᱮᱝᱠ ᱨᱮ ᱡᱟᱦᱟᱸᱭ ᱠᱚ ᱠᱟᱹᱢᱤ ᱠᱟᱱ, ᱵᱮᱝᱠ ᱨᱮᱱ ᱥᱴᱟᱯ, ᱩᱱᱠᱩ ᱠᱚᱣᱟᱜ ᱢᱚᱱᱮ ᱡᱤᱣᱤ ᱫᱚ ᱯᱟᱥᱮᱡ ᱵᱟᱹᱱᱩᱜᱼᱟ ᱟᱨ ᱢᱮᱫ ᱫᱟᱜ ᱦᱚᱸ ᱯᱟᱥᱮᱡ ᱵᱟᱝ ᱡᱚᱨᱚᱜᱼᱟ, ᱩᱱᱠᱩ ᱫᱚ ᱯᱟᱥᱮᱡ ᱨᱟᱜ ᱦᱚᱸ ᱵᱟᱝ ᱠᱚ ᱨᱟᱜᱟ᱾ ᱪᱮᱫᱟᱜ ᱱᱚᱝᱠᱟᱧ ᱢᱮᱱᱫᱟ? ᱪᱮᱫᱟᱜ ᱥᱮ ᱩᱱᱠᱩ ᱵᱮᱝᱠ ᱨᱮᱠᱚ ᱠᱟᱹᱢᱤ ᱠᱟᱱ ᱥᱴᱟᱯ, ᱩᱱᱠᱩ ᱠᱚ ᱠᱷᱟᱹᱛᱤᱨ ᱛᱮᱜᱮ ᱛᱤᱦᱤᱧ ᱫᱚ ᱱᱚᱝᱠᱟᱱᱟᱜ ᱵᱷᱤᱰᱤᱭᱳ ᱵᱷᱟᱭᱨᱟᱞ ᱟᱠᱟᱱᱟ, ᱟᱵᱚ ᱠᱚ ᱛᱟᱞᱟᱨᱮ ᱥᱮᱴᱮᱨ ᱟᱠᱟᱱᱟ᱾ ᱜᱚᱢᱠᱮ, ᱱᱤᱭᱟᱹ ᱵᱷᱤᱰᱤᱭᱳ ᱡᱟᱦᱟᱸ ᱯᱮ ᱧᱮᱞᱮᱫ ᱠᱟᱱ, ᱱᱚᱣᱟ ᱵᱷᱤᱰᱤᱭᱳ ᱠᱚ ᱞᱟᱹᱭ ᱮᱫᱟ ᱡᱮ ᱱᱚᱣᱟ ᱫᱚ ᱩᱲᱤᱥᱥᱟ ᱨᱮᱭᱟᱜ ᱠᱟᱱᱟ᱾ ᱟᱨ ᱩᱲᱤᱥᱥᱟ ᱨᱮᱱ ᱥᱚᱨᱠᱟᱨ ᱦᱚᱸ ᱜᱚᱢᱠᱮ ᱥᱟᱱᱛᱟᱲ ᱠᱟᱱᱟ, ᱟᱨ ᱱᱩᱭ ᱡᱟᱦᱟᱸ ᱱᱚᱣᱟ ᱵᱷᱤᱰᱤᱭᱳ ᱨᱮ ᱧᱮᱞᱚᱜ ᱠᱟᱱᱟ, ᱱᱩᱭ ᱦᱚᱸᱭ ᱟᱹᱫᱤᱵᱟᱹᱥᱤ ᱠᱟᱱᱟ᱾ ᱟᱹᱫᱤᱵᱟᱹᱥᱤ ᱠᱚ ᱪᱮᱛᱟᱱ ᱨᱮᱜᱮ ᱪᱮᱫᱟᱜ ᱵᱟᱨ ᱵᱟᱨ ᱱᱚᱝᱠᱟᱱᱟᱜ ᱱᱟᱦᱟᱪᱟᱨ, ᱱᱚᱝᱠᱟᱱᱟᱜ ᱧᱮᱞᱚᱜᱚᱜ ᱠᱟᱱᱟ, ᱱᱚᱝᱠᱟᱱᱟᱜ ᱦᱟᱨᱠᱮᱛ ᱪᱮᱫᱟᱜ ᱧᱮᱞᱚᱜᱚᱜ ᱠᱟᱱᱟ? ᱜᱚᱢᱠᱮ, ᱱᱤᱭᱟᱹ ᱪᱮᱫ ᱞᱮᱠᱟᱛᱮ ᱜᱷᱚᱴᱚᱱᱟ ᱜᱷᱚᱴᱟᱣ ᱠᱟᱱᱟ, ᱫᱮᱞᱟ ᱱᱟᱥᱮᱭᱟᱜ ᱵᱚᱱ ᱵᱟᱰᱟᱭ ᱠᱟᱜ ᱞᱮᱜᱮ᱾ ᱜᱚᱢᱠᱮ, ᱠᱟᱞᱳᱨᱟ ᱢᱩᱱᱰᱟ ᱧᱩᱛᱩᱢ ᱛᱮ ᱢᱤᱫᱴᱮᱱ ᱠᱩᱲᱤ ᱜᱤᱫᱽᱨᱟᱹᱣᱟᱜ ᱢᱤᱫᱴᱮᱱ ᱮᱠᱟᱣᱩᱱᱴ ᱛᱟᱦᱮᱱ ᱠᱟᱱᱟ ᱢᱤᱫᱴᱮᱱ ᱵᱮᱝᱠ ᱨᱮ᱾ ᱚᱱᱟ ᱮᱠᱟᱣᱩᱱᱴ ᱨᱮ 19,300 ᱴᱟᱠᱟ ᱛᱟᱦᱮᱱ ᱠᱟᱱᱟ᱾ ᱟᱨ ᱚᱱᱟ 19,300 ᱴᱟᱠᱟ ᱛᱟᱦᱮᱸ ᱠᱟᱛᱮ ᱜᱮ ᱱᱩᱭ ᱠᱟᱞᱳᱨᱟ ᱢᱩᱱᱰᱟ ᱫᱚᱭ ᱜᱚᱡᱚᱜᱚᱜ ᱠᱟᱱᱟ᱾ ᱱᱩᱭ ᱠᱟᱞᱳᱨᱟ ᱢᱩᱱᱰᱟᱭ ᱜᱚᱡᱚᱜ ᱠᱟᱱ ᱠᱷᱟᱡ, ᱱᱩᱭ ᱠᱟᱞᱳᱨᱟ ᱢᱩᱱᱰᱟ ᱨᱮᱱ ᱟᱡ ᱫᱟᱫᱟ, ᱢᱟᱱᱮ ᱡᱤᱛᱩ ᱢᱩᱱᱰᱟ, ᱡᱟᱦᱟᱸᱭ ᱜᱚᱜ ᱠᱟᱛᱮ ᱤᱫᱤᱭᱮᱫᱮ ᱠᱟᱱ, ᱩᱱᱤ ᱜᱚᱜᱚ ᱤᱡ ᱦᱚᱲ, ᱩᱱᱤᱭᱟᱜ ᱧᱩᱛᱩᱢ ᱫᱚ ᱠᱟᱱᱟ ᱡᱤᱛᱩ ᱢᱩᱱᱰᱟ, ᱟᱨ ᱩᱱᱤ ᱜᱚᱡ ᱟᱠᱟᱱᱮ, ᱩᱱᱤᱭᱟᱜ ᱧᱩᱛᱩᱢ ᱦᱩᱭᱩᱜ ᱠᱟᱱ ᱛᱟᱭᱟ ᱠᱟᱞᱳᱨᱟ ᱢᱩᱱᱰᱟ᱾ ᱛᱚ ᱱᱩᱭ ᱡᱤᱛᱩ ᱢᱩᱱᱰᱟ ᱵᱮᱝᱠ ᱮ ᱪᱟᱞᱟᱣ ᱮᱱᱟ ᱟᱨ ᱮ ᱢᱮᱛᱟ ᱠᱚ ᱠᱟᱱᱟ ᱡᱮ ᱤᱧ ᱨᱮᱱ ᱢᱤᱥᱨᱟ ᱠᱟᱞᱳᱨᱟ ᱢᱩᱱᱰᱟ, ᱩᱱᱤ ᱫᱚᱭ ᱜᱚᱡ ᱟᱠᱟᱱᱟ, ᱩᱱᱤᱭᱟᱜ ᱮᱠᱟᱣᱩᱱᱴ ᱨᱮ ᱴᱟᱠᱟ ᱢᱮᱱᱟᱜᱼᱟ 19,300 ᱴᱟᱠᱟ, ᱱᱚᱣᱟ ᱤᱧ ᱤᱢᱟᱹᱧ ᱯᱮ᱾ ᱵᱮᱝᱠ ᱨᱮᱱ ᱥᱴᱟᱯ ᱠᱚᱠᱚ ᱟᱭᱢᱟ ᱠᱚ ᱢᱮᱛᱟ ᱫᱮᱭᱟ ᱡᱮ ᱩᱱᱤᱭᱟᱜ ᱰᱮᱛᱷ ᱥᱟᱨᱴᱤᱯᱷᱤᱠᱮᱴ, ᱟᱨᱦᱚᱸ ᱟᱭᱤᱱ ᱨᱮᱭᱟᱜ ᱮᱯᱷᱤᱰᱮᱵᱷᱤᱴ ᱠᱚ, ᱮᱢᱟᱱ ᱛᱮᱢᱟᱱ ᱡᱟᱦᱟᱱᱟᱜ ᱠᱚ ᱯᱨᱚᱥᱮᱥ ᱢᱮᱱᱟᱜᱼᱟ, ᱚᱱᱟ ᱠᱚᱠᱚ ᱞᱟᱹᱭ ᱟᱫᱮᱭᱟ᱾ ᱢᱮᱱᱠᱷᱟᱱ ᱡᱤᱛᱩ ᱢᱩᱱᱰᱟ ᱚᱱᱟ ᱠᱚ ᱵᱟᱭ ᱡᱚᱜᱟᱲ ᱫᱟᱲᱮᱭᱟᱫᱟ, ᱢᱮᱱᱠᱷᱟᱱ ᱥᱮ ᱡᱟᱦᱟᱸᱴᱟᱜ ᱜᱮ ᱪᱮᱠᱟ ᱞᱮᱠᱟᱛᱮ ᱡᱚᱛᱚ ᱠᱟᱜᱚᱡᱽ ᱵᱟᱭ ᱮᱢ ᱥᱟᱹᱛ ᱫᱟᱲᱮᱭᱟᱜ ᱠᱷᱟᱹᱛᱤᱨ ᱛᱮ ᱟᱨ ᱵᱮᱝᱠ ᱨᱮᱭᱟᱜ ᱪᱚᱠᱠᱚᱨ ᱥᱮ ᱵᱮᱝᱠ ᱨᱮᱭᱟᱜ ᱟᱹᱪᱩᱨ ᱟᱹᱪᱩᱨ ᱛᱮ ᱞᱟᱸᱜᱟᱭᱮᱱ ᱠᱷᱟᱹᱛᱤᱨ ᱛᱮ ᱢᱩᱪᱟᱹᱫ ᱨᱮ ᱩᱱᱤ ᱪᱮᱫ ᱮ ᱪᱮᱠᱟᱭᱟ? ᱩᱱᱤ ᱢᱩᱪᱟᱹᱫ ᱨᱮ ᱡᱤᱛᱩ ᱢᱩᱱᱰᱟ ᱪᱮᱫ ᱮ ᱪᱮᱠᱟ ᱠᱮᱫᱟ ᱡᱮ ᱟᱡᱨᱮᱱ ᱢᱤᱥᱨᱟᱣᱟᱜ ᱜᱚᱡ ᱦᱚᱲᱢᱚ ᱜᱮ ᱡᱟᱦᱟᱸ ᱞᱟ ᱠᱟᱛᱮ ᱟᱹᱜᱩ ᱠᱮᱫᱟ, ᱞᱟ ᱠᱟᱛᱮ ᱟᱹᱜᱩ ᱠᱮᱫᱟ, ᱱᱚᱣᱟ ᱫᱚ ᱤᱧᱟᱹᱜ ᱵᱟᱰᱟᱭ ᱵᱟᱹᱱᱩᱜᱼᱟ, ᱢᱮᱱᱠᱷᱟᱱ ᱩᱱᱤ ᱡᱤᱛᱩ ᱢᱩᱱᱰᱟᱣᱟᱜ ᱦᱚᱲᱢᱚ ᱨᱮ ᱫᱷᱩᱲᱤ ᱠᱚ ᱥᱮ ᱞᱚᱥᱚᱫ ᱠᱚ ᱱᱚᱝᱠᱟ ᱞᱟᱴᱠᱟᱣ ᱟᱠᱟᱱᱟ, ᱚᱱᱠᱟ ᱧᱮᱞᱛᱮ ᱵᱩᱡᱷᱟᱹᱜ ᱠᱟᱱᱟ᱾ ᱛᱚ ᱱᱩᱭ ᱡᱤᱛᱩ ᱢᱩᱱᱰᱟ ᱩᱱᱤ ᱜᱚᱡ ᱟᱠᱟᱱᱮ ᱠᱟᱞᱳᱨᱟ ᱢᱩᱱᱰᱟ ᱟᱡᱨᱮᱱ ᱢᱤᱥᱨᱟ, ᱩᱱᱤᱭᱟᱜ ᱦᱚᱲᱢᱚ ᱠᱚᱵᱚᱨ ᱠᱷᱚᱱ ᱞᱟ ᱟᱹᱜᱩ ᱠᱟᱛᱮ ᱦᱚᱭᱛᱳᱭ ᱟᱹᱜᱩ ᱟᱠᱟᱫᱮᱭᱟ ᱦᱚᱭᱛᱳ, ᱪᱮᱫᱟᱜ ᱥᱮ ᱨᱚᱦᱚᱲ ᱟᱠᱟᱱᱟᱭ ᱟᱨ ᱵᱟᱝᱠᱷᱟᱱ ᱚᱠᱟᱨᱮᱭ ᱧᱟᱢᱮᱭᱟ᱾ ᱛᱚ ᱱᱤᱛᱚᱜ ᱱᱩᱭᱮ ᱤᱫᱤᱭᱮᱫᱮ ᱠᱟᱱᱟ ᱵᱮᱝᱠ ᱨᱮ᱾ ᱟᱨ ᱱᱚᱣᱟ ᱛᱟᱞᱟ ᱨᱮᱜᱮ ᱡᱟᱦᱟᱸᱭ ᱵᱟᱝ ᱡᱟᱦᱟᱸᱭ ᱢᱤᱫ ᱦᱚᱲ ᱠᱚ ᱠᱮᱢᱨᱟ ᱠᱮᱫᱟ ᱟᱨ ᱱᱚᱝᱠᱟ ᱟᱵᱚ ᱠᱚ ᱛᱟᱞᱟᱨᱮ ᱵᱷᱟᱭᱨᱟᱞ ᱟᱠᱟᱱᱟ᱾ ᱛᱚ ᱜᱚᱢᱠᱮ ᱠᱚ, ᱛᱮᱦᱮᱧ ᱱᱩᱭ ᱡᱤᱛᱩ ᱢᱩᱱᱰᱟ ᱪᱮᱫ ᱟᱭᱟᱜ ᱦᱤᱥᱟᱹᱵ ᱛᱮ ᱫᱤᱥ ᱦᱩᱫᱤᱥ ᱛᱮ ᱪᱮᱫ ᱴᱷᱤᱠ ᱜᱮ ᱠᱚ ᱠᱟᱹᱢᱤ ᱠᱮᱫᱟ ᱥᱮ ᱪᱮᱫ ᱞᱮᱠᱟᱭ ᱠᱟᱹᱢᱤ ᱠᱮᱫᱟ, ᱟᱯᱮ ᱠᱚᱢᱮᱱᱴᱥ ᱨᱮ ᱡᱟᱹᱨᱩᱲ ᱯᱮ ᱚᱞᱟ᱾ ᱢᱮᱱᱠᱷᱟᱱ ᱟᱹᱫᱤᱵᱟᱹᱥᱤ ᱰᱟᱦᱟᱨ ᱥᱮᱸᱫᱽᱨᱟ ᱠᱚ ᱢᱮᱱ ᱞᱮᱠᱷᱟᱱ ᱰᱟᱦᱟᱨ ᱠᱚ ᱧᱟᱢ ᱜᱮᱭᱟ᱾ ᱟᱹᱫᱤᱵᱟᱹᱥᱤ ᱴᱷᱮᱱ ᱫᱚ ᱢᱟᱱᱮ ᱚᱱᱮ ᱠᱚ ᱢᱮᱱ ᱞᱮᱠᱟ ᱵᱷᱤᱛ ᱫᱚ ᱵᱟᱝ ᱥᱟᱢᱟᱝᱚᱜᱼᱟ, ᱢᱟᱱᱮ ᱵᱷᱤᱛ ᱨᱮᱧ ᱦᱮᱡ ᱥᱟᱴᱟᱣ ᱮᱱᱟ, ᱰᱟᱦᱟᱨ ᱵᱟᱹᱱᱩᱜᱼᱟ, ᱱᱚᱝᱠᱟᱱᱟᱜ ᱠᱤᱥᱟᱹ ᱫᱚ ᱵᱟᱝ ᱦᱩᱭᱩᱜᱼᱟ᱾ ᱟᱹᱫᱤᱵᱟᱹᱥᱤ ᱴᱷᱮᱱ ᱫᱚ ᱰᱟᱦᱟᱨ ᱠᱚ ᱥᱮᱸᱫᱽᱨᱟ ᱩᱰᱩᱠ ᱜᱮᱭᱟ᱾ ᱚᱱᱠᱟ ᱞᱮᱠᱟ ᱛᱮᱜᱮ ᱡᱤᱛᱩ ᱢᱩᱱᱰᱟᱣᱟᱜ ᱢᱤᱫᱴᱮᱱ ᱛᱮᱦᱮᱧ ᱩᱫᱟᱦᱚᱨᱚᱱ ᱞᱮᱠᱟ ᱛᱮᱵᱚᱱ ᱧᱮᱞ ᱠᱮᱫᱟ ᱡᱮ ᱠᱟᱜᱚᱡᱽ ᱯᱚᱛᱨᱚ ᱠᱚ ᱠᱚᱭᱮ ᱠᱟᱱᱟ, ᱵᱟᱭ ᱮᱢ ᱫᱟᱲᱮᱭᱟᱜ ᱠᱟᱱᱟ, ᱢᱮᱱᱠᱷᱟᱱ ᱛᱮᱦᱮᱧ ᱩᱱᱤ ᱰᱟᱦᱟᱨ ᱮ ᱩᱫᱩᱜ ᱟᱠᱚᱣᱟ ᱡᱮ ᱱᱩᱭ ᱠᱟᱞᱚᱨᱟ ᱢᱩᱱᱰᱟ ᱢᱤᱥᱨᱟᱧ ᱠᱟᱱᱟᱭ ᱟᱨ ᱱᱩᱭ ᱫᱚᱭ ᱜᱚᱡ ᱟᱠᱟᱱᱟ, ᱦᱚᱸᱜᱼᱚᱭ ᱜᱚᱡ ᱦᱚᱲᱢᱚ ᱧᱮᱞ ᱛᱟᱭ ᱯᱮ᱾ ᱟᱯᱮᱭᱟᱜ ᱜᱩᱱᱟᱹᱱ ᱪᱤᱱᱛᱟᱹ ᱪᱮᱫ ᱮ ᱢᱮᱱᱫᱟ, ᱟᱯᱮ ᱠᱚᱢᱮᱱᱴᱥ ᱨᱮ ᱚᱞ ᱛᱟᱵᱚ ᱯᱮ᱾ ᱡᱚᱦᱟᱨ ᱜᱮ, ᱤᱧ ᱜᱮ ᱵᱷᱤᱢ ᱥᱚᱨᱮᱱ᱾